ᱟᱢᱟᱜ ᱡᱤᱭᱚᱱ ᱨᱮ ᱱᱚᱣᱟ ᱵᱷᱩᱞ ᱛᱤᱥ ᱦᱚᱸ ᱟᱞᱚᱢ ᱠᱟᱹᱢᱤᱭᱟ᱾ ᱟᱨᱮ, ᱟᱢᱟᱜ ᱡᱤᱭᱚᱱ ᱨᱮ ᱱᱚᱣᱟ ᱵᱷᱩᱞ ᱛᱤᱥ ᱦᱚᱸ ᱟᱞᱚᱢ ᱠᱟᱹᱢᱤᱭᱟ᱾ ᱚᱠᱚᱭ ᱴᱷᱮᱱ ᱦᱚᱸ ᱫᱩᱞᱟᱹᱲ ᱞᱟᱹᱜᱤᱫ ᱟᱢᱟᱜ ᱵᱚᱦᱚᱜ ᱫᱚ ᱟᱞᱚᱢ ᱛᱤᱨᱩᱯᱟ᱾ ᱪᱮᱫᱟᱜ ᱥᱮ ᱠᱷᱚᱭ ᱠᱟᱛᱮ ᱫᱩᱞᱟᱹᱲ ᱧᱟᱢ ᱠᱷᱚᱱ ᱫᱚ ᱵᱷᱟᱹᱜᱤ ᱦᱩᱭᱩᱜᱼᱟ ᱜᱩᱡᱩᱜ ᱢᱮ᱾ ᱡᱟᱦᱟᱸᱭ ᱦᱚᱲ ᱵᱟᱢ ᱫᱩᱞᱟᱹᱲᱟᱭᱟ, ᱩᱱᱤ ᱥᱟᱶᱛᱮ ᱯᱷᱤᱡᱤᱠᱮᱞ ᱨᱤᱞᱮᱥᱚᱱ ᱟᱞᱚᱢ ᱫᱚᱦᱚᱭᱟ᱾ ᱫᱩᱞᱟᱹᱲ ᱠᱷᱟᱹᱛᱤᱨ ᱟᱢᱟᱜ ᱢᱚᱱᱮ ᱛᱤᱥ ᱦᱚᱸ ᱟᱞᱚᱢ ᱦᱩᱰᱤᱧᱟ᱾ ᱡᱟᱦᱟᱸᱭ ᱡᱩᱫᱤ ᱟᱢᱟᱜ ᱡᱤᱭᱚᱱ ᱠᱷᱚᱱ ᱪᱟᱞᱟᱜ ᱵᱩᱡᱷᱟᱹᱣ ᱠᱟᱱᱟ, ᱩᱱᱤ ᱪᱟᱞᱟᱜ ᱦᱚᱪᱚᱣᱟᱱᱮ᱾ ᱚᱱᱟ ᱥᱟᱹᱜᱟᱹᱭ ᱛᱚᱯᱟᱜ ᱠᱟᱜ ᱢᱮ᱾ ᱟᱢ ᱛᱤᱥ ᱦᱚᱸ ᱮᱠᱞᱟ ᱟᱞᱚᱢ ᱢᱚᱱᱮᱜᱼᱟ, ᱪᱮᱫᱟᱜ ᱥᱮ ᱱᱚᱣᱟ ᱠᱷᱟᱹᱛᱤᱨ ᱟᱢᱟᱜ ᱠᱚᱱᱯᱷᱤᱰᱮᱱᱥ ᱮᱢ ᱟᱫᱟ, ᱦᱚᱲ ᱵᱷᱤᱲ ᱨᱮ ᱟᱢᱮᱢ ᱟᱫᱚᱜᱼᱟ᱾ ᱩᱱᱤ ᱥᱟᱶ ᱛᱤᱥ ᱦᱚᱸ ᱥᱟᱹᱜᱟᱹᱭ ᱟᱞᱚᱢ ᱡᱚᱲᱟᱣᱟ, ᱩᱱᱤ ᱥᱟᱶ ᱛᱤᱥ ᱦᱚᱸ ᱥᱟᱹᱜᱟᱹᱭ ᱟᱞᱚᱢ ᱡᱚᱲᱟᱣᱟ, ᱡᱟᱦᱟᱸᱭ ᱮᱴᱟᱜ ᱦᱚᱲ ᱫᱷᱳᱠᱟ ᱮᱢ ᱠᱟᱛᱮ ᱟᱢ ᱴᱷᱮᱱᱮ ᱦᱮᱡ ᱟᱠᱟᱱᱟ᱾ ᱦᱮᱸ, ᱟᱢ ᱴᱷᱮᱱᱮ ᱦᱮᱡ ᱟᱠᱟᱱᱟ᱾ ᱱᱟᱣᱟ ᱱᱟᱣᱟ ᱥᱟᱭᱨᱤ ᱧᱟᱢ ᱞᱟᱹᱜᱤᱫ ᱞᱟᱭᱤᱠ, ᱥᱟᱵᱥᱠᱨᱟᱭᱤᱵ ᱫᱚ ᱟᱞᱚ ᱯᱮ ᱦᱤᱲᱤᱧᱟ ᱟᱨ ᱱᱳᱴᱤᱯᱷᱤᱠᱮᱥᱚᱱ ᱚᱱ ᱫᱚᱦᱚ ᱠᱟᱜ ᱯᱮ ᱱᱚᱝᱠᱟᱱᱟᱜ ᱟᱨᱚ ᱱᱟᱣᱟ ᱵᱷᱤᱰᱤᱭᱳ ᱧᱟᱢ ᱞᱟᱹᱜᱤᱫ᱾